ᱵᱟᱸᱠᱩᱲᱟ ᱟᱭᱳ ᱛᱟᱠᱚ ᱴᱷᱮᱱᱤᱧ ᱦᱮᱡ ᱞᱮᱱᱟ᱾ ᱟᱥᱚᱞᱮ ᱵᱟᱸᱠᱩᱲᱟ ᱨᱮ ᱮᱠᱡᱟᱢ ᱛᱟᱦᱮᱸ ᱠᱟᱱ ᱛᱤᱧᱟᱹ, ᱚᱱᱟ ᱠᱷᱟᱹᱛᱤᱨ᱾ ᱟᱨ ᱱᱚᱰᱮ ᱦᱮᱡ ᱠᱟᱛᱮ ᱨᱟᱦᱟᱢᱟᱞᱟ ᱫᱤ ᱟᱨ ᱢᱤᱫᱴᱟᱝ ᱫᱤᱫᱤ ᱥᱟᱞᱟᱜ ᱧᱟᱯᱟᱢ ᱦᱩᱭᱱᱟ᱾ ᱱᱩᱝᱠᱤᱱ ᱦᱚᱸ ᱱᱚᱰᱮ ᱮᱠᱡᱟᱢ ᱮᱢ ᱜᱮᱠᱤᱱ ᱦᱮᱡ ᱞᱮᱱᱟ᱾ ᱮᱠᱡᱟᱢ ᱮᱢ ᱦᱩᱭ ᱠᱟᱛᱮ ᱟᱞᱮ ᱞᱮ ᱦᱮᱡ ᱮᱱᱟ ᱵᱟᱸᱠᱩᱲᱟ ᱨᱮᱱᱟᱜ 41ᱛᱚᱢᱚ ᱵᱳᱭ ᱢᱮᱞᱟ ᱨᱮ᱾ ᱟᱨ ᱱᱚᱰᱮ ᱦᱮᱡ ᱥᱟᱶᱛᱮ ᱧᱟᱯᱟᱢ ᱦᱩᱭᱱᱟ ᱜᱳᱯᱟᱞ ᱫᱟᱫᱩ ᱥᱟᱞᱟᱜ, ᱡᱟᱦᱟᱸᱭ ᱵᱟᱝᱠᱷᱟᱱ ᱫᱟᱠᱟ ᱵᱟᱝ ᱡᱚᱢᱚᱜ ᱛᱤᱧᱟᱹ᱾ ᱟᱪᱪᱷᱟ, ᱚᱠᱚᱭ ᱠᱚ ᱱᱮᱛᱟᱨ ᱦᱚᱸ ᱜᱳᱯᱟᱞ ᱵᱷᱟᱸᱲ ᱧᱮᱞ ᱧᱮᱞ ᱛᱮ ᱫᱟᱠᱟ ᱯᱮ ᱡᱚᱢ ᱜᱮᱭᱟ? ᱠᱚᱢᱮᱱᱴ ᱠᱟᱛᱮ ᱞᱟᱹᱭ ᱯᱮ, ᱦᱳᱭ ᱥᱮ᱾ ᱤᱧ ᱟᱨ ᱤᱧ ᱦᱚᱯᱚᱱ ᱴᱟ ᱢᱟ ᱜᱳᱯᱟᱞ ᱵᱷᱟᱸᱲ ᱯᱟᱜᱚᱞ ᱠᱟᱱᱟᱞᱤᱧ᱾ ᱛᱚ ᱱᱚᱰᱮ ᱪᱮᱫ ᱪᱚᱝ ᱦᱩᱭᱩᱜ ᱞᱟᱹᱜᱤᱫ, ᱚᱱᱟᱛᱮ ᱛᱤᱨᱯᱚᱞ ᱠᱚᱠᱚ ᱟᱴᱮᱫ ᱟᱠᱟᱫᱟ᱾ ᱟᱞᱮ ᱦᱚᱸ ᱵᱳᱭ ᱠᱚ ᱧᱮᱞ ᱧᱮᱞ ᱛᱮᱞᱮ ᱞᱟᱦᱟ ᱪᱟᱞᱟᱜ ᱠᱟᱱᱟ᱾ ᱠᱟᱹᱦᱱᱤ, ᱜᱟᱢᱟᱢ, ᱚᱱᱚᱬᱦᱮ, ᱵᱷᱩᱛ ᱨᱮᱱᱟᱜ ᱜᱚᱞᱯᱚ ᱵᱳᱭ, ᱱᱚᱝᱠᱟᱱ ᱯᱨᱚᱪᱩᱨ ᱵᱳᱭ, ᱯᱨᱚᱪᱩᱨ ᱰᱤᱠᱥᱱᱟᱨᱤ ᱱᱚᱰᱮ ᱠᱚ ᱫᱚᱠᱟᱱ ᱟᱠᱟᱫᱟ᱾ ᱵᱟᱲᱟᱭ ᱯᱮ, ᱯᱟᱲᱦᱟᱜ ᱵᱟᱹᱧ ᱯᱟᱲᱦᱟᱜ, ᱵᱳᱭ ᱦᱟᱛᱟᱣ ᱫᱚ ᱫᱚᱢᱮᱧ ᱠᱩᱥᱤᱭᱟᱜᱼᱟ᱾ ᱤᱪᱪᱷᱟᱹ ᱢᱮᱱᱟᱜ ᱛᱤᱧᱟᱹ ᱡᱟᱦᱟᱸ ᱛᱤᱥ ᱚᱲᱟᱜ ᱨᱮ ᱞᱟᱭᱵᱨᱮᱨᱤᱧ ᱵᱮᱱᱟᱣᱟ᱾ ᱟᱫᱚ ᱱᱚᱣᱟ ᱤᱪᱪᱷᱟᱹ ᱯᱩᱨᱚᱱᱚᱜᱼᱟ ᱥᱮ ᱵᱟᱝ ᱵᱟᱹᱧ ᱵᱟᱲᱟᱭᱟ᱾ ᱟᱨᱮ ᱵᱟᱥ, ᱵᱮᱥᱴ ᱵᱚᱭᱯᱷᱨᱮᱱᱰ ᱵᱳᱭ᱾ ᱱᱚᱣᱟ ᱥᱟᱶᱛᱮ ᱥᱤᱢ ᱢᱮᱨᱚᱢ ᱨᱟᱱ, ᱥᱠᱤᱱ ᱠᱮᱭᱟᱨ, ᱦᱮᱭᱟᱨ ᱠᱮᱭᱟᱨ ᱞᱟᱹᱜᱤᱫ ᱦᱚᱸ ᱯᱨᱚᱪᱩᱨ ᱵᱳᱭ ᱧᱟᱢᱚᱜ ᱠᱟᱱᱟ᱾ ᱱᱚᱛᱮ ᱵᱚᱥᱮ ᱟᱠᱚ ᱯᱨᱚᱛᱤᱡᱳᱜᱤᱛᱟ ᱮᱛᱚᱦᱚᱵ ᱟᱠᱟᱱᱟ᱾ ᱡᱚᱛᱚ ᱠᱤᱪᱷᱩ ᱧᱮᱞ ᱧᱮᱞ ᱛᱮ ᱟᱞᱮ ᱞᱮ ᱧᱟᱢ ᱠᱮᱫᱟᱞᱮ ᱟᱵᱚ ᱥᱟᱱᱛᱟᱲᱟᱜ ᱵᱳᱭ ᱫᱚᱠᱟᱱ᱾ ᱵᱟᱰᱟᱭ ᱧᱟᱢ ᱠᱤᱫᱟᱹᱧ ᱯᱨᱚᱛᱛᱮᱠ ᱵᱚᱪᱷᱚᱨ ᱜᱮ ᱥᱟᱱᱛᱟᱲᱟᱜ ᱵᱩᱠ ᱥᱴᱚᱞ ᱫᱚ ᱛᱟᱦᱮᱱ ᱜᱮᱭᱟ᱾ ᱯᱨᱚᱪᱩᱨ ᱫᱤᱠᱩ ᱥᱟᱱᱛᱟᱲᱤ ᱵᱳᱭ ᱠᱚᱦᱚᱸ ᱠᱚ ᱦᱟᱛᱟᱣ ᱜᱮᱭᱟ᱾ ᱤᱧᱟᱹᱜ ᱦᱚᱸ ᱦᱟᱛᱟᱣ ᱨᱮᱱᱟᱜ ᱤᱪᱪᱷᱟᱹ ᱫᱚ, ᱵᱟᱴ ᱛᱤᱨᱮ ᱯᱚᱭᱥᱟ ᱵᱟᱹᱱᱩᱜᱼᱟ᱾ ᱟᱨ ᱜᱟᱯᱟ ᱱᱚᱰᱮ ᱠᱷᱚᱱ ᱜᱮ ᱵᱳᱞᱯᱩᱨᱤᱧ ᱪᱟᱞᱟᱜᱼᱟ᱾ ᱚᱱᱟᱛᱮ ᱮᱠᱮᱱ ᱢᱤᱫᱴᱟᱝ ᱜᱮ ᱵᱳᱭᱤᱧ ᱦᱟᱛᱟᱣ ᱠᱮᱫᱟ᱾ ᱫᱤᱫᱤ ᱛᱟᱹᱠᱤᱱ ᱫᱚ ᱪᱷᱚᱭ ᱠᱷᱚᱱᱟᱜ ᱥᱟᱛᱴᱤ ᱵᱳᱭ ᱠᱤᱱ ᱦᱟᱛᱟᱣ ᱠᱮᱫᱟ᱾ ᱛᱚ ᱡᱟᱠ ᱜᱮ, ᱱᱚᱰᱮ ᱱᱩᱱᱟᱹᱜ ᱜᱟᱱ ᱵᱳᱭ ᱧᱮᱞᱛᱮ ᱢᱮᱫ ᱜᱮ ᱤᱲᱤᱡᱚᱜ ᱠᱟᱱᱟ᱾ ᱡᱚᱛᱚ ᱧᱮᱞ ᱯᱩᱨᱟᱹᱣ ᱠᱟᱛᱮ ᱫᱤᱫᱤ ᱛᱟᱹᱠᱤᱱ ᱴᱷᱮᱱ ᱠᱷᱚᱱ ᱵᱤᱫᱟᱹᱭ ᱦᱟᱛᱟᱣ ᱠᱟᱛᱮ ᱟᱭᱳ ᱴᱷᱮᱱᱤᱧ ᱦᱮᱡ ᱮᱱᱟ᱾ 7ᱴᱟ ᱨᱤᱧ ᱚᱰᱚᱠ ᱟᱠᱟᱱᱟ ᱟᱨ ᱱᱤᱛᱚᱜ 4ᱴᱟ ᱵᱟᱡᱟᱜ ᱠᱟᱱᱟ᱾ ᱛᱩᱯᱩ ᱡᱚᱢ ᱵᱟᱝ, ᱚᱱᱟᱛᱮ ᱪᱚᱞᱚ ᱛᱩᱯᱩ ᱡᱚᱢ ᱠᱟᱛᱮ ᱦᱟᱞᱠᱟ ᱧᱚᱜ ᱨᱮᱥᱴ ᱦᱟᱛᱟᱣ ᱦᱩᱭᱩᱜᱼᱟ᱾ ᱤᱧᱟᱹᱜ ᱩᱵ ᱫᱚ ᱟᱞᱚᱯᱮ ᱠᱚᱭᱚᱜᱟᱜᱼᱟ, ᱠᱟᱨᱚᱱ ᱤᱧ ᱫᱚ ᱚᱞᱨᱮᱰᱤᱧ ᱪᱟᱹᱰᱨᱤ ᱪᱟᱵᱟᱣ ᱟᱠᱟᱱᱟ᱾